ᱦᱮᱸ, ᱟᱹᱰᱤ ᱠᱚᱢ ᱵᱚᱭᱚᱥ ᱨᱮᱜᱮ ᱱᱚᱣᱟ ᱩᱵ ᱠᱚ ᱡᱷᱚᱛᱚ ᱯᱟᱹᱰᱩ ᱪᱟᱵᱟᱭᱮᱱ ᱛᱤᱧᱟ᱾ ᱱᱚᱣᱟ ᱵᱷᱟᱥᱢᱚᱞ ᱛᱟᱱᱟᱜ ᱤᱧ ᱞᱟᱜᱟᱣ ᱡᱚᱝᱟᱜᱼᱟ ᱟᱞᱮ ᱠᱩᱲᱤ ᱜᱤᱫᱽᱨᱟᱹᱣᱟᱜ᱾ ᱱᱚᱣᱟᱧ ᱞᱟᱜᱟᱣ ᱞᱮᱠᱷᱟᱱ ᱯᱟᱪᱮ ᱦᱮᱸᱫᱮ ᱧᱚᱜᱚᱜ ᱛᱤᱧᱟ᱾ ᱟᱹᱰᱤ ᱪᱚᱨᱚᱠ ᱦᱟᱸᱜ ᱧᱮᱞᱚᱜ ᱛᱤᱧᱟ ᱦᱮᱸᱫᱮ ᱞᱮᱱᱠᱷᱟᱱ ᱫᱚ᱾ ᱮ ᱵᱤᱴᱤ! ᱪᱮᱫ ᱪᱤᱠᱟᱹᱭᱮᱱᱟ ᱵᱩᱲᱦᱤ? ᱚᱠᱟᱛᱮᱢ ᱥᱮᱱᱚᱜ ᱠᱟᱱᱟ ᱭᱳ? ᱦᱩᱲᱩ ᱦᱩᱱᱟᱹᱝ ᱮᱢ ᱯᱟᱴᱟᱣ ᱟᱹᱜᱩᱣᱟᱞᱟᱝ ᱠᱮᱭᱟ, ᱪᱟᱣᱞᱮ ᱠᱚ ᱚᱲᱟᱜ ᱨᱮ ᱪᱟᱵᱟ ᱟᱠᱟᱱᱟ᱾ ᱤᱧ ᱠᱚᱫᱚ ᱵᱟᱹᱧ ᱪᱟᱞᱟᱜᱼᱟ, ᱤᱧ ᱫᱚ ᱴᱟᱺᱰᱤ ᱡᱚᱝ ᱟᱹᱰᱤ ᱡᱳᱨ ᱩᱥᱩᱨ ᱠᱟᱫᱤᱧᱟ᱾ ᱤᱧ ᱫᱚ ᱴᱟᱺᱰᱤ ᱡᱚᱝ ᱤᱧ ᱪᱟᱞᱟᱣ ᱞᱮᱱ ᱜᱮ, ᱤᱱᱟᱹ ᱛᱟᱭᱚᱢ ᱡᱟᱦᱟᱱᱟᱜ᱾ ᱟᱢ ᱢᱟ ᱪᱮᱫ ᱚᱱᱟ ᱢᱳᱵᱟᱭᱤᱞ ᱜᱮ ᱫᱤᱱ ᱥᱟᱨᱟ ᱥᱟᱵ ᱟᱛᱮᱢ ᱫᱟᱬᱟ ᱵᱟᱲᱟᱭᱟ, ᱞᱩᱛᱩᱨ ᱠᱚ ᱵᱟᱝ ᱠᱟᱹᱞᱤᱜ ᱠᱟᱱ ᱛᱟᱢᱟ? ᱤᱧᱤᱧ ᱥᱟᱵ ᱠᱮᱫ ᱤᱧᱟᱹᱜ ᱯᱷᱳᱱ, ᱟᱢᱟᱜ ᱫᱚ ᱪᱮᱫ ᱪᱤᱠᱟᱹᱭᱮᱱ ᱛᱟᱢᱟ? ᱦᱮᱞᱳ, ᱩᱱᱤ ᱟᱞᱮ ᱵᱩᱰᱷᱤ ᱵᱚᱠᱚᱨ ᱵᱚᱠᱚᱨᱚᱜ ᱠᱟᱱᱟ, ᱵᱟᱢ ᱧᱮᱞ ᱠᱟᱱᱟ? ᱮ ᱵᱤᱴᱤ, ᱮ ᱵᱤᱴᱤ, ᱪᱟᱞᱟᱣ ᱮᱱᱟᱭ, ᱵᱟᱭ ᱟᱸᱡᱚᱢ ᱞᱮᱫ ᱛᱤᱧᱟ᱾ ᱟᱯᱱᱟᱨᱟᱜ ᱠᱟᱛᱷᱟ ᱜᱮ ᱵᱟᱠᱚ ᱟᱸᱡᱚᱢᱟ ᱱᱮᱛᱟᱨ ᱠᱩᱲᱤ ᱜᱤᱫᱽᱨᱟᱹ ᱢᱟ᱾ ᱢᱳᱵᱟᱭᱤᱞᱟᱜ ᱠᱟᱛᱷᱟ ᱫᱚ ᱟᱹᱰᱤ ᱞᱚᱜᱚᱱ ᱠᱚ ᱟᱸᱡᱚᱢᱟ᱾ ᱫᱟᱠᱟ ᱡᱚᱢ ᱡᱚᱠᱷᱟᱜ ᱦᱚᱸ ᱴᱟᱲᱟᱝ ᱴᱟᱲᱟᱝ ᱚᱠᱟᱨᱮ ᱥᱟᱰᱮᱭᱟ, ᱚᱱᱟ ᱞᱟᱹᱜᱤᱫ ᱫᱚᱠᱚ ᱫᱟᱹᱲ ᱟᱹᱪᱩᱨᱚᱜ᱾ ᱢᱮᱱᱠᱷᱟᱱ ᱦᱚᱦᱚᱣᱟᱜ ᱠᱚᱫᱚ ᱵᱟᱠᱚ ᱟᱸᱡᱚᱢᱟ᱾ ᱪᱮᱫ ᱮᱢ ᱞᱟᱹᱭ ᱟᱠᱚᱣᱟ ᱱᱩᱠᱩ ᱠᱩᱲᱤ ᱜᱤᱫᱽᱨᱟᱹ? ᱦᱮᱸ? ᱪᱮᱫ ᱥᱟᱰᱮᱭᱮᱱᱟ ᱵᱟ? ᱤᱭᱟᱹ, ᱴᱨᱟᱠᱴᱚᱨ ᱱᱚᱝᱠᱟᱛᱮ ᱪᱟᱞᱟᱣᱱᱟ ᱥᱮ, ᱚᱱᱟᱜᱮ ᱦᱟᱫᱟ ᱫᱷᱟᱯᱟ ᱥᱟᱰᱮ ᱤᱫᱤᱭᱮᱱᱟ᱾ ᱦᱮᱸ᱾ ᱪᱮᱫ ᱤᱧ ᱪᱤᱠᱟᱹᱭᱟ? ᱤᱭᱟᱹ, ᱴᱤᱵᱷᱤᱧ ᱧᱮᱞᱮᱫᱼᱟ ᱤᱧ ᱫᱚ᱾ ᱟᱢ ᱫᱚ ᱪᱮᱫ ᱮᱢ ᱪᱤᱠᱟᱹᱭᱮᱫ ᱛᱮ? ᱚᱦᱚ, ᱠᱚᱞᱮᱡᱽ ᱨᱮ ᱵᱟ? ᱤᱧ ᱫᱚ ᱛᱮᱦᱮᱧ ᱫᱚ ᱵᱟᱹᱧ ᱪᱟᱞᱟᱣ ᱠᱟᱱᱟ ᱠᱚᱞᱮᱡᱽ ᱫᱚ᱾ ᱳ, ᱟᱹᱰᱤ ᱵᱷᱟᱹᱜᱤᱧ ᱵᱩᱡᱷᱟᱹᱣ ᱠᱟᱱᱟ ᱱᱤᱛᱚᱜ᱾ ᱦᱮᱸ, ᱴᱤᱵᱷᱤ ᱧᱮᱞᱤᱧ ᱫᱩᱲᱩᱵ ᱞᱮᱱᱟ ᱥᱮ, ᱟᱫᱚᱧ ᱵᱮᱨᱮᱫ ᱮᱱ ᱠᱷᱟᱱ ᱟᱹᱰᱤ ᱟᱨᱟᱢᱤᱧ ᱵᱩᱡᱷᱟᱹᱣ ᱠᱮᱜᱼᱟ᱾ ᱫᱩᱲᱩᱵ ᱫᱩᱲᱩᱵ ᱛᱤᱧ ᱞᱟᱸᱜᱟ ᱪᱟᱵᱟᱭᱮᱱ ᱫᱚ᱾ ᱟᱹᱰᱤ ᱰᱷᱟᱝ ᱰᱷᱟᱝ ᱜᱮ ᱥᱚᱭᱮᱱ ᱫᱚ᱾ ᱦᱮᱸ, ᱤᱭᱟᱹ, ᱡᱤᱞ ᱠᱚ ᱩᱛᱩᱭᱮᱫ ᱛᱟᱞᱮᱭᱟ ᱥᱮ, ᱟᱹᱰᱤ ᱪᱮᱦᱨᱟ ᱥᱚ ᱦᱤᱡᱩᱜ ᱠᱟᱱᱟ, ᱚᱱᱟᱜᱮ᱾ ᱦᱮᱸ᱾ ᱱᱩᱭ ᱠᱚᱲᱟ ᱫᱚ ᱛᱤᱨᱮ ᱦᱤᱡᱩᱜᱼᱟᱭ ᱢᱟᱥᱮ? ᱱᱚᱰᱮ ᱧᱮᱯᱮᱞᱤᱧ ᱦᱚᱦᱚ ᱠᱟᱫᱮᱭᱟ, ᱢᱮᱱᱠᱷᱟᱱ ᱟᱡᱟᱜ ᱫᱮᱠᱷᱟ ᱜᱮ ᱵᱟᱹᱱᱩᱜ ᱛᱟᱭᱟ᱾ ᱮᱱᱟᱝ ᱠᱷᱚᱱ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ, ᱛᱤᱨᱮ ᱛᱟᱨᱟ ᱦᱤᱡᱩᱜ ᱵᱷᱟᱞᱟ? ᱦᱮᱡ ᱛᱮᱨᱮ ᱦᱤᱡᱩᱜ ᱢᱟ, ᱛᱮᱦᱮᱧ ᱫᱚᱧ ᱤᱫᱤ ᱦᱚᱪᱚᱭᱮᱭᱟ ᱦᱟᱸᱜ᱾ ᱱᱮᱛᱟᱨ ᱠᱚᱲᱟ ᱪᱮᱛᱟᱱ ᱨᱮ ᱪᱮᱫ ᱯᱟᱹᱛᱭᱟᱹᱣ ᱢᱮᱱᱟᱜᱼᱟ? ᱫᱩᱞᱟᱹᱲ ᱡᱚᱠᱷᱚᱱ ᱢᱟ ᱴᱷᱤᱠ ᱜᱮᱭᱟ, ᱤᱫᱤ ᱠᱟᱛᱷᱟ ᱢᱮᱛᱟ ᱠᱚ ᱠᱷᱟᱱ ᱪᱮᱫ ᱦᱚᱸ ᱵᱟᱠᱚ ᱞᱩᱛᱩᱨᱟᱜ ᱛᱟᱢᱟ᱾ ᱦᱟᱯᱮ, ᱱᱩᱭ ᱦᱮᱡ ᱞᱮᱱ ᱜᱮ, ᱤᱫᱤ ᱠᱟᱛᱷᱟᱧ ᱢᱮᱛᱟᱭᱟ, ᱟᱨ ᱡᱩᱫᱤ ᱵᱟᱭ ᱤᱫᱤ ᱠᱷᱟᱱ ᱱᱚᱰᱮ ᱜᱮ ᱥᱚᱠᱛᱚᱧ ᱨᱟᱜᱟ ᱦᱟᱸᱜ᱾ ᱮ ᱵᱟᱯ ᱨᱮ, ᱠᱩᱱᱟᱹᱢᱤ ᱫᱚᱭ ᱥᱮᱴᱮᱨ ᱩᱛᱟᱹᱨ ᱟᱠᱟᱱᱟ᱾ ᱠᱩᱱᱟᱹᱢᱤ ᱫᱚᱭ ᱥᱮᱴᱮᱨ ᱩᱛᱟᱹᱨ ᱟᱠᱟᱱᱟᱭ᱾ ᱦᱟᱯᱮ, ᱪᱟᱞᱟᱣ ᱞᱮᱱ ᱜᱤᱧ, ᱫᱩᱞᱟᱹᱲ ᱫᱩᱞᱟᱹᱲ ᱠᱟᱛᱷᱟᱧ ᱢᱮᱛᱟᱭᱟ᱾ ᱤᱱᱟᱹ ᱛᱟᱭᱚᱢ ᱠᱟᱹᱴᱤᱡ ᱤᱧ ᱫᱩᱞᱟᱹᱲ ᱧᱚᱜ ᱜᱮᱭᱟ᱾ ᱡᱩᱫᱤ ᱫᱩᱞᱟᱹᱲ ᱠᱟᱛᱷᱟ ᱵᱟᱹᱧ ᱢᱮᱛᱟᱭᱟ, ᱛᱚᱵᱮ ᱦᱟᱸᱜ ᱮ ᱨᱟᱹᱜᱤᱜᱼᱟᱭ᱾ ᱚᱱᱟ ᱠᱷᱟᱹᱛᱤᱨ ᱯᱩᱭᱞᱩ ᱫᱚ ᱫᱩᱞᱟᱹᱲ ᱠᱟᱛᱷᱟ ᱢᱮᱱ ᱞᱟᱹᱠᱛᱤ᱾ ᱤᱱᱟᱹ ᱠᱷᱟᱱ ᱫᱚᱭ ᱫᱩᱞᱟᱹᱲ ᱦᱚᱪᱚᱧᱟᱭ᱾ ᱤᱱᱟᱹ ᱛᱟᱭᱚᱢ ᱵᱚᱠᱟᱧ ᱵᱮᱱᱟᱣ ᱜᱚᱫ ᱠᱟᱭᱟ᱾ ᱪᱮᱞᱮ ᱠᱩᱱᱟᱹᱢᱤ, ᱞᱟᱡᱟᱣ ᱜᱚᱫᱚᱜ ᱠᱟᱱᱟᱢ ᱵᱟ? ᱟᱫᱚ ᱵᱟᱹᱧ ᱞᱟᱡᱟᱜᱼᱟ ᱥᱮ? ᱠᱩᱱᱟᱹᱢᱤᱢ ᱞᱟᱡᱟᱣ ᱜᱚᱫ ᱱᱟ ᱤᱧ ᱧᱮᱞᱛᱮ ᱵᱟ? ᱟᱨ ᱵᱟ ᱪᱮᱛᱟ? ᱫᱚᱢᱮ ᱜᱮᱢ ᱠᱩᱥᱤᱭᱟᱹᱧᱟ ᱵᱟ ᱥᱮ? ᱟᱹᱰᱤ ᱫᱚᱢᱮ᱾ ᱦᱮᱸ? ᱥᱟᱨᱟ ᱜᱷᱟᱹᱲᱤ ᱚᱱᱟ ᱠᱷᱟᱹᱛᱤᱨ ᱯᱷᱳᱱ ᱛᱮᱜᱮ ᱞᱟᱝ ᱨᱚᱯᱚᱲ ᱠᱟᱱᱟ᱾ ᱤᱧ ᱢᱟ ᱱᱮᱛᱟᱨ ᱢᱟ ᱢᱤᱫ ᱰᱚᱸᱰᱮᱠ ᱵᱟᱹᱧ ᱨᱚᱯᱚᱲ ᱠᱟᱱ ᱠᱷᱟᱱ ᱵᱮᱥ ᱜᱮ ᱵᱟᱹᱧ ᱵᱩᱡᱷᱟᱹᱣᱟ᱾ ᱤᱧ ᱫᱚ ᱴᱟᱺᱰᱤ ᱡᱚᱝ ᱤᱧ ᱪᱟᱞᱟᱜ ᱠᱟᱱ ᱨᱮᱦᱚᱸᱧ ᱨᱚᱯᱚᱲ ᱠᱟᱱᱟ, ᱫᱟᱠᱟ ᱡᱚᱢ ᱛᱩᱞᱩᱡ ᱦᱚᱸᱧ ᱨᱚᱯᱚᱲ ᱠᱟᱱᱟ᱾ ᱟᱪᱪᱷᱟ, ᱟᱪᱪᱷᱟ, ᱚᱱᱠᱟ ᱠᱟᱛᱷᱟ ᱵᱟ᱾ ᱟᱨ ᱵᱟ ᱪᱮᱛᱟ? ᱤᱧ ᱦᱚᱸ ᱯᱟᱨᱟ, ᱤᱧ ᱢᱟ ᱠᱩᱠᱢᱩ ᱛᱮᱦᱚᱸᱧ ᱨᱚᱯᱚᱲ᱾ ᱛᱮᱦᱮᱧᱟᱜ ᱠᱩᱠᱢᱩᱧ ᱧᱮᱞ ᱠᱟᱜᱼᱟ᱾ ᱦᱮᱸ, ᱠᱩᱠᱢᱩᱧ ᱧᱮᱞ ᱠᱟᱜᱼᱟ᱾ ᱪᱮᱫ? ᱯᱷᱳᱱ᱾ ᱯᱷᱳᱱ ᱤᱧ ᱜᱚᱲᱚᱢ ᱦᱟᱲᱟᱢᱮ ᱛᱟᱣᱟᱜ ᱨᱟᱹᱯᱩᱫ ᱠᱟᱜ᱾ ᱦᱮᱸ? ᱱᱚᱣᱟ ᱫᱚ ᱪᱮᱫ ᱠᱟᱛᱷᱟ? ᱢᱤᱫᱴᱟᱝ ᱴᱟᱸᱜᱟ ᱤᱫᱤ ᱠᱟᱛᱮᱧ ᱢᱟᱜ ᱟᱫᱮᱭᱟ᱾ ᱦᱮᱸ᱾ ᱢᱟᱜ ᱜᱚᱡ᱾ ᱜᱚᱡ ᱠᱮᱫᱮᱭᱟᱢ? ᱜᱚᱲᱚᱢ ᱦᱟᱲᱟᱢ ᱫᱚ ᱵᱟᱝᱟ᱾ ᱛᱚᱵᱮ? ᱚᱱᱟ ᱥᱩᱨ ᱨᱮ ᱢᱤᱫᱴᱟᱝ ᱢᱩᱡ ᱮ ᱛᱟᱦᱮᱸ ᱠᱟᱱᱟ, ᱩᱱᱤᱧ ᱢᱟᱜ ᱠᱟᱣᱫᱮᱭᱟ ᱨᱟᱹᱜᱤ ᱛᱮ᱾ ᱚ ᱦᱚᱸ᱾ ᱜᱚᱲᱚᱢ ᱦᱟᱲᱟᱢᱤᱧ ᱤᱯᱤᱞ ᱟᱫᱮ ᱛᱟᱦᱮᱸᱫ᱾ ᱟᱪᱪᱷᱟ, ᱟᱪᱪᱷᱟ᱾ ᱢᱩᱡ ᱤᱧ ᱢᱟᱜ ᱠᱟᱫᱮᱭᱟ, ᱵᱩᱡᱷᱟᱹᱣ᱾ ᱢᱩᱡ ᱮ ᱜᱚᱡ ᱮᱱᱟ᱾ ᱢᱩᱡ ᱮ ᱜᱚᱡ ᱮᱱᱟ? ᱜᱚᱲᱚᱢ ᱦᱟᱲᱟᱢ ᱫᱚ ᱵᱟᱭ ᱪᱤᱠᱟᱹ ᱞᱮᱱᱟᱭ, ᱵᱩᱡᱷᱟᱹᱣ᱾ ᱢᱟᱜ ᱧᱚᱜᱟᱜ ᱫᱮᱭᱟᱢ ᱛᱚ? ᱚᱠᱚᱭ? ᱢᱩᱡ᱾ ᱦᱳᱭ, ᱢᱩᱡ ᱤᱧ ᱢᱟᱜ ᱟᱫᱮᱭᱟ᱾ ᱟᱫᱚ ᱨᱟᱹᱜᱤ ᱛᱮ᱾ ᱚ ᱦᱚᱸ᱾ ᱯᱷᱳᱱ ᱯᱟᱨᱟ ᱱᱮᱛᱟᱨ ᱫᱚ ᱡᱤᱣᱤ ᱠᱟᱱᱟ, ᱵᱩᱡᱷᱟᱹᱣ᱾ ᱯᱩᱨᱟᱹ ᱡᱤᱣᱤ᱾ ᱟᱫᱚ ᱧᱮᱞ ᱢᱮᱥᱮ, ᱱᱤᱛᱚᱜ ᱥᱟᱵ ᱠᱟᱛᱮᱧ ᱛᱟᱦᱮᱸ᱾ ᱯᱷᱳᱱ ᱡᱩᱫᱤ ᱡᱟᱦᱟᱸᱭ ᱠᱚ ᱤᱫᱤᱭᱮᱫᱼᱟ, ᱤᱧᱟᱹᱜ ᱱᱚᱣᱟ ᱠᱚᱞᱡᱟ ᱡᱮᱢᱚᱱ ᱠᱚ ᱜᱚᱦᱚᱲ ᱚᱰᱚᱠ ᱤᱫᱤ ᱠᱮᱫ᱾ ᱟᱨ ᱵᱟ ᱪᱮᱛᱟ, ᱚᱱᱠᱟ ᱵᱩᱡᱷᱟᱹᱜ ᱠᱟᱱᱟ᱾ ᱚᱱᱠᱟ ᱜᱤᱧ ᱵᱩᱡᱷᱟᱹᱣᱮᱫᱼᱟ᱾ ᱦᱮᱸ? ᱟᱨ ᱠᱤᱪᱷᱩ ᱫᱤᱱ ᱛᱟᱭᱚᱢ ᱫᱚ ᱯᱷᱳᱱ, ᱫᱟᱠᱟ ᱵᱚᱨᱚᱢ ᱵᱟᱵᱚᱱ ᱡᱚᱢ ᱨᱮᱦᱚᱸ ᱵᱚᱱ ᱵᱟᱧᱪᱟᱜᱼᱟ᱾ ᱯᱷᱳᱱ ᱡᱩᱫᱤ ᱵᱟᱵᱚᱱ ᱥᱟᱵᱟ, ᱵᱟᱵᱚᱱ ᱵᱟᱧᱪᱟᱜᱼᱟ᱾ ᱵᱟᱝᱟ, ᱵᱟᱝᱟ, ᱤᱧ ᱫᱚ ᱢᱚᱴᱮ ᱢᱚᱴᱮ ᱵᱟᱹᱧ ᱱᱤᱛᱚᱜ ᱦᱚᱸᱛᱚ ᱛᱤᱱᱟᱹᱜ ᱜᱟᱱ ᱜᱤᱫᱽᱨᱟᱹ ᱢᱟᱠᱚ ᱚᱱᱠᱟ ᱵᱟᱲᱟᱭᱮᱱ ᱜᱮ᱾ ᱦᱮᱸ? ᱫᱟᱠᱟ ᱡᱚᱢ ᱠᱚᱠᱚ ᱦᱤᱲᱤᱧᱮᱫ᱾ ᱟᱨ ᱵᱟ ᱪᱮᱫ? ᱦᱮᱸ, ᱟᱞᱟᱝᱟᱜ ᱠᱟᱛᱷᱟ ᱜᱮ ᱵᱟᱢ ᱞᱟᱹᱭ᱾ ᱵᱟᱞᱟᱝ ᱨᱚᱯᱚᱲ ᱠᱟᱱ ᱠᱷᱟᱱ ᱵᱮᱥ ᱜᱮ ᱵᱟᱝ ᱵᱩᱡᱷᱟᱹᱜ ᱠᱟᱱᱟ᱾ ᱮ, ᱠᱩᱱᱟᱹᱢ᱾ ᱦᱮᱸ᱾ ᱫᱮᱞᱟ᱾ ᱠᱟᱹᱴᱤᱡ ᱥᱩᱨ ᱧᱚᱜ ᱫᱮᱞᱟ᱾ ᱦᱟᱯᱮ ᱥᱮ᱾ ᱦᱮᱸ? ᱥᱩᱨ ᱦᱚᱸ ᱵᱟᱢ ᱵᱷᱤᱲᱟᱹᱣ ᱦᱚᱪᱚᱧ ᱠᱟᱱ ᱫᱚ ᱠᱩᱱᱟᱹᱢᱤ᱾ 3 ᱪᱟᱸᱫᱚ, 3 ᱫᱤᱱ, 3 ᱢᱤᱱᱤᱴ ᱦᱩᱭᱮᱱᱟ᱾ ᱵᱩᱡᱷᱟᱹᱣ? ᱦᱮᱸ? ᱮᱱᱛᱮ ᱨᱮᱦᱚᱸ, ᱢᱟᱱᱮ, ᱟᱞᱟᱝᱟᱜ ᱫᱩᱞᱟᱹᱲ᱾ ᱫᱩᱞᱟᱹᱲ ᱦᱩᱭᱱᱟ ᱛᱤᱱᱟᱹᱜ ᱫᱤᱱ? 3 ᱪᱟᱸᱫᱚ, 3 ᱫᱤᱱ, 3 ᱜᱷᱚᱱᱴᱟ, 3 ᱢᱤᱱᱤᱴ ᱦᱩᱭᱱᱟ᱾ ᱟᱪᱪᱷᱟ᱾ ᱦᱩᱭᱱᱟ᱾ ᱢᱮᱱᱠᱷᱟᱱ ᱩᱱᱟᱹᱜ ᱫᱤᱱ ᱦᱩᱭᱮᱱ ᱛᱟᱭᱚᱢ ᱦᱚᱸ ᱛᱮᱦᱮᱧ ᱫᱷᱟᱹᱵᱤᱡ ᱤᱧ ᱥᱩᱨ ᱜᱮ ᱵᱟᱢ ᱦᱮᱡ ᱟᱠᱟᱱᱟ᱾ ᱟᱫᱚ ᱥᱩᱨ ᱠᱟᱹᱴᱤᱡ ᱦᱤᱡᱩᱜ ᱢᱮ᱾ ᱪᱟᱞᱟᱜ ᱟᱹᱧ, ᱦᱮᱸ᱾ ᱢᱮᱱᱠᱷᱟᱱ ᱱᱚᱣᱟ ᱢᱟᱲᱟᱝ ᱨᱮ ᱢᱤᱫᱴᱤᱡ ᱠᱟᱛᱷᱟᱧ ᱢᱮᱛᱟᱢᱟ᱾ ᱪᱮᱫ ᱠᱟᱛᱷᱟ ᱢᱟᱥᱮ? ᱟᱸᱡᱚᱢ ᱛᱤᱧᱟᱹᱢ ᱥᱮ? ᱦᱮᱸ, ᱦᱮᱸ᱾ ᱤᱧ ᱫᱚ ᱥᱮ, ᱦᱮᱸ᱾ ᱟᱯᱮ ᱚᱲᱟᱜ ᱛᱮ ᱤᱫᱤ ᱥᱟᱹᱨᱤ᱾ ᱤᱫᱤ ᱥᱟᱹᱨᱤ? ᱦᱳᱭ᱾ ᱥᱟᱹᱨᱤ ᱥᱟᱹᱨᱤ? ᱤᱱᱟᱹ ᱯᱚᱨᱮ ᱞᱟᱝ ᱫᱩᱞᱟᱹᱲᱟ, ᱧᱮᱯᱮᱞᱟᱞᱟᱝ᱾ Oh no! ᱵᱟᱹᱧ ᱵᱟᱹᱜᱤᱭᱟᱢ ᱠᱟᱱᱟᱧ, ᱩᱭᱦᱟᱹᱨ ᱧᱚᱜᱮᱜᱼᱟ᱾ ᱟᱢ ᱫᱚᱢ ᱞᱟᱹᱭᱮᱫ ᱤᱧ ᱵᱟᱹᱜᱤᱭᱟᱢ ᱠᱟᱱᱟ ᱵᱟ᱾ ᱦᱮᱸ, ᱦᱮᱸ᱾ ᱩᱭᱦᱟᱹᱨ ᱧᱚᱜᱮᱜ ᱤᱧ ᱠᱟᱹᱴᱤᱡ᱾ ᱩᱭᱦᱟᱹᱨᱮᱜ ᱟᱢ ᱪᱮᱫ ᱢᱟᱥᱮ ᱞᱟᱹᱭ ᱢᱮ? ᱦᱮᱸ? ᱟᱢ ᱢᱟᱢ ᱫᱩᱞᱟᱹᱲ ᱟᱠᱟᱫᱤᱧᱟ᱾ ᱦᱳᱭ, ᱦᱳᱭ᱾ ᱤᱫᱤᱧᱟᱢ ᱟᱯᱮ ᱚᱲᱟᱜ ᱛᱮ᱾ ᱤᱫᱤ ᱠᱟᱛᱷᱟ ᱫᱚ ᱵᱟᱹᱧ ᱩᱭᱦᱟᱹᱨ᱾ ᱛᱚᱵᱮ? ᱛᱟᱦᱮᱸ ᱠᱟᱛᱷᱟᱧ ᱩᱭᱦᱟᱹᱨ᱾ ᱛᱟᱦᱮᱸ? ᱦᱳᱭ᱾ ᱚᱲᱟᱜ ᱨᱮᱞᱟᱝ ᱛᱟᱦᱮᱱᱟ᱾ ᱦᱳᱭ, ᱚᱲᱟᱜ ᱨᱮᱜᱮ ᱞᱟᱝ ᱛᱟᱦᱮᱱᱟ᱾ ᱦᱳᱭ, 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 ᱚᱲᱟᱜ ᱨᱮᱜᱮ ᱞᱟᱝ ᱛᱟᱦᱮᱱᱟ᱾ ᱴᱷᱤᱠᱮᱢ ᱞᱟᱹᱭ ᱠᱮᱜᱼᱟ, ᱚᱲᱟᱜ ᱨᱮᱜᱮ ᱞᱟᱝ ᱛᱟᱦᱮᱱᱟ᱾ ᱟᱢ ᱡᱟᱦᱟᱸ ᱞᱮᱠᱟ ᱯᱷᱤᱴᱤᱝ ᱯᱟᱴᱟᱝ ᱠᱟᱛᱮᱢ ᱦᱮᱡ ᱟᱠᱟᱱᱟ ᱥᱮ, ᱦᱮᱸ? ᱦᱮᱸ᱾ ᱚᱱᱟᱧ ᱩᱭᱦᱟᱹᱨᱮᱜᱼᱟ, ᱟᱞᱟᱝ ᱢᱟ ᱠᱚᱞᱮᱡᱽ ᱨᱮᱞᱟᱝ ᱚᱞᱚᱜ ᱠᱟᱱ ᱛᱟᱦᱮᱸᱫ᱾ ᱦᱳᱭ᱾ ᱦᱮᱸ? ᱯᱚᱨᱤᱠᱠᱷᱟ ᱦᱚᱸ ᱟᱹᱣᱨᱤ ᱞᱟᱝ ᱮᱢᱟ᱾ ᱵᱟᱝ᱾ ᱦᱮᱸ ᱥᱮ ᱵᱟᱝ? ᱟᱫᱚ ᱚᱱᱟ ᱠᱷᱟᱹᱛᱤᱨ ᱤᱫᱤ ᱢᱟᱧ ᱤᱫᱤ ᱢᱮᱭᱟ, ᱛᱟᱦᱮᱸ ᱦᱚᱸᱞᱟᱝ ᱛᱟᱦᱮᱱᱟ, ᱡᱚᱢ ᱦᱚᱸᱞᱟᱝ ᱡᱚᱢ ᱜᱮᱭᱟ ᱦᱟᱸᱜ, ᱵᱟᱧᱪᱟᱜ ᱵᱟᱠᱷᱨᱟ ᱢᱟᱞᱟᱝ ᱡᱚᱢ ᱜᱮᱭᱟ, ᱟᱫᱚ ᱪᱮᱫ ᱮᱢ ᱪᱤᱠᱟᱹ? ᱟᱫᱚ ᱟᱪᱪᱷᱟ, ᱞᱟᱹᱭ ᱢᱮᱥᱮ, ᱦᱮᱸ᱾ ᱤᱫᱤᱧᱟᱢ ᱥᱮ ᱵᱟᱝ? ᱟᱫᱚ ᱛᱤᱥ? ᱠᱟᱞᱚᱢ ᱠᱷᱚᱱ? ᱵᱟᱝᱟ, ᱟᱫᱚ? ᱩᱰᱩᱠ ᱦᱮᱡ ᱩᱛᱟᱹᱨ ᱟᱠᱟᱱᱟᱹᱧ᱾ ᱛᱮᱦᱮᱧ ᱜᱮ? ᱟᱨ ᱵᱟ ᱪᱮᱛᱟᱜ? ᱦᱟᱭ ᱨᱮ, ᱦᱟᱭ ᱨᱮ, ᱦᱟᱭ ᱨᱮ᱾ ᱛᱮᱦᱮᱧ ᱜᱮ ᱵᱟ? ᱦᱳᱭ, ᱱᱚᱜᱼᱚᱭ ᱵᱟᱢ ᱧᱮᱞᱮᱫ ᱠᱟᱱᱟ, ᱚᱱᱟᱛᱮ ᱟᱹᱰᱤ ᱵᱮᱥ ᱥᱟᱡᱟᱣ ᱛᱤᱧ ᱦᱮᱡ ᱟᱠᱟᱱᱟ᱾ ᱦᱮᱸ, ᱪᱚᱞᱚ ᱥᱮ, ᱠᱩᱱᱟᱹᱢᱤ᱾ ᱪᱚᱞᱚ᱾ ᱦᱮᱸ? ᱪᱚᱞᱚ, ᱤᱫᱤᱧ ᱢᱮ, ᱪᱚᱞᱚ᱾ ᱪᱟᱞᱟᱣ ᱩᱛᱟᱹᱨᱚᱜ? ᱦᱳᱭ᱾ ᱛᱟᱦᱮᱸ ᱩᱛᱟᱹᱨᱚᱜ? ᱦᱳᱭ᱾ ᱩᱞᱤ ᱫᱟᱜ ᱠᱚ ᱵᱚᱱ ᱟᱹᱪᱩᱣᱟᱹᱧ ᱢᱮ ᱦᱟᱯᱮ᱾ ᱛᱟᱦᱮᱸ ᱩᱛᱟᱹᱨᱚᱜ ᱟᱢ᱾ ᱟᱫᱚ ᱡᱟᱦᱟᱸ ᱛᱤᱱᱟᱹᱜ ᱜᱮ ᱢᱚᱱ ᱠᱩᱥᱤᱧ ᱫᱩᱞᱟᱹᱲ ᱢᱮᱭᱟ᱾ ᱦᱳᱭ᱾ ᱦᱮᱸ? ᱠᱷᱩᱵ ᱡᱳᱨ ᱞᱟᱝ ᱫᱩᱞᱟᱹᱲᱟ᱾ ᱤᱧ ᱦᱚᱸ ᱫᱚᱢᱮᱧ ᱠᱩᱥᱤᱭᱟᱢᱟ᱾ ᱦᱳᱭ, ᱢᱤᱫ ᱯᱟᱥᱴᱟ ᱛᱮᱫᱚ ᱴᱷᱤᱠ ᱜᱮᱭᱟ, ᱟᱨ ᱢᱤᱫ ᱯᱟᱥᱴᱟ ᱛᱮ ᱠᱟᱹᱴᱤᱡ ᱜᱚᱱᱰᱚᱜᱳᱞᱤᱧ ᱵᱩᱡᱷᱟᱹᱣᱮᱫᱼᱟ᱾ ᱜᱚᱱᱰᱚᱜᱳᱞ? ᱦᱮᱸ, ᱴᱷᱤᱠ ᱜᱮᱭᱟ ᱛᱚᱵᱮ᱾ ᱫᱮᱞᱟ᱾ ᱪᱚᱞᱚ᱾ ᱫᱮᱞᱟ ᱛᱚᱵᱮ, ᱫᱮᱞᱟ᱾ ᱪᱚᱞᱚ᱾ ᱩᱠᱩᱨᱤᱡ ᱚᱲᱟᱜ ᱱᱚᱰᱮ ᱫᱚ? ᱦᱮᱸ? ᱚᱲᱟᱜ ᱩᱠᱩᱨᱤᱡ? ᱟᱨ ᱛᱤᱱᱟᱹᱜ ᱥᱟᱺᱜᱤᱧ ᱞᱟᱝ ᱪᱟᱞᱟᱜᱼᱟ? ᱟᱨ ᱵᱟ? ᱦᱳᱭ᱾ ᱟᱨ ᱫᱚ ᱵᱟᱞᱟᱝ ᱥᱮᱱᱚᱜᱼᱟ᱾ ᱛᱚᱵᱮ? ᱟᱨ ᱫᱚ ᱵᱟᱞᱟᱝ ᱥᱮᱱᱚᱜᱼᱟ, ᱵᱩᱡᱷᱟᱹᱣ? ᱱᱚᱜᱼᱚᱭ ᱛᱟᱞᱮ ᱠᱟᱸᱛ᱾ ᱠᱟᱸᱛ? ᱦᱳᱭ᱾ ᱱᱚᱣᱟ ᱢᱟ ᱤᱴᱟᱹ ᱯᱮ ᱡᱟᱸᱜᱤ ᱠᱟᱜᱼᱟ᱾ ᱤᱴᱟᱹ ᱨᱮᱱᱟᱜ ᱞᱮ ᱠᱟᱸᱛ ᱠᱟᱜᱼᱟ᱾ ᱢᱮᱱ ᱫᱚ? ᱟᱨ ᱚᱱᱮ ᱛᱟᱞᱮ ᱠᱚᱞᱚᱢ᱾ ᱦᱟᱯᱮ, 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 ᱮ ᱠᱩᱱᱟᱹᱢᱤ, ᱠᱩᱱᱟᱹᱢᱤ, ᱟᱞᱚᱢ ᱨᱟᱜᱟ᱾ ᱛᱚᱵᱮ? ᱢᱮᱱ ᱫᱚ ᱠᱟᱛᱷᱟ ᱫᱚ ᱦᱩᱭᱩᱜ ᱠᱟᱱᱟ, ᱦᱮᱸ, ᱥᱟᱹᱨᱤ ᱠᱟᱛᱷᱟᱧ ᱞᱟᱹᱭᱟ, ᱦᱮᱸ, ᱟᱞᱮᱭᱟᱜ ᱫᱚ 2 ᱪᱟᱸᱫᱚ ᱦᱩᱭᱱᱟ, ᱦᱟᱹᱛᱤ ᱴᱷᱟᱹᱠᱩᱨ ᱟᱞᱮ ᱚᱲᱟᱜ ᱫᱚᱠᱚ ᱞᱮᱵᱮᱫ ᱦᱩᱡᱩᱲ ᱠᱟᱜᱼᱟ, ᱵᱩᱡᱷᱟᱹᱣ? ᱢᱮᱱ ᱫᱚ? ᱢᱮᱱ ᱫᱚ ᱯᱩᱨᱟᱹ ᱠᱚ ᱜᱟᱥᱟ ᱢᱟᱰᱟ ᱪᱟᱵᱟ ᱠᱟᱜᱼᱟ, ᱱᱚᱝᱠᱟ ᱨᱟᱹᱯᱩᱫ ᱪᱟᱵᱟ ᱠᱟᱜ ᱛᱟᱞᱮᱭᱟ ᱟᱫᱚ ᱠᱚ᱾ ᱚᱱᱟ ᱢᱟᱛᱚ ᱛᱤᱥ ᱦᱚᱸ ᱵᱟᱢ ᱞᱟᱹᱭ ᱠᱟᱣᱫᱤᱧᱟ᱾ ᱟᱫᱚ ᱥᱚᱨᱠᱟᱨ ᱚᱲᱟᱜ ᱦᱮᱡ ᱟᱠᱟᱱᱟ᱾ ᱦᱳᱭ᱾ ᱱᱚᱜᱼᱚᱭ ᱠᱚ ᱤᱴᱟᱹ ᱠᱚᱞᱮ ᱟᱹᱜᱩ ᱠᱟᱜᱼᱟ, ᱠᱚᱞᱚᱢ ᱠᱚᱞᱮ ᱞᱟ ᱠᱟᱜᱼᱟ, ᱡᱷᱚᱛᱚᱱᱟᱜ ᱜᱩᱲᱤ, ᱢᱟᱹᱴᱤ, ᱥᱤᱢᱮᱱᱴ, ᱤᱴᱟᱹ, ᱫᱷᱤᱨᱤ ᱡᱷᱚᱛᱚᱱᱟᱜ ᱦᱮᱱᱟᱜᱼᱟ, ᱦᱮᱸ᱾ ᱱᱚᱣᱟ ᱤᱴᱟᱹ ᱛᱮ ᱱᱚᱣᱟ ᱥᱚᱨᱠᱟᱨ ᱚᱲᱟᱜ? ᱦᱳᱭ᱾ ᱱᱤᱡᱮ ᱛᱮᱫᱚ? ᱦᱟᱯᱮ, ᱟᱹᱣᱨᱤ, ᱟᱹᱣᱨᱤ, ᱟᱹᱣᱨᱤ ᱜᱮ ᱦᱟᱸᱜ, ᱦᱮᱸ᱾ ᱛᱟᱯᱚᱨᱮ ᱠᱟᱛᱷᱟ ᱦᱩᱭᱩᱜ ᱠᱟᱱᱟ, ᱟᱹᱣᱨᱤ ᱞᱮ ᱵᱮᱱᱟᱣᱟ᱾ ᱟᱫᱚ ᱱᱤᱛᱚᱜ ᱫᱚ, ᱦᱮᱸ, ᱱᱤᱛᱚᱜ ᱫᱚ ᱚᱠᱟ ᱨᱮᱯᱮ ᱛᱟᱦᱮᱱ ᱠᱟᱱᱟ? ᱢᱤᱫᱴᱮᱡ ᱡᱩᱨᱤ ᱛᱮ, ᱦᱮᱸ, ᱦᱟᱱᱮ ᱦᱟᱱᱟ ᱵᱟᱲᱜᱮ ᱥᱮᱫ ᱨᱮᱞᱮ ᱠᱩᱢᱵᱟᱹ ᱠᱟᱜᱼᱟ᱾ ᱚᱸᱰᱮ ᱜᱮᱞᱮ ᱛᱟᱦᱮᱱ ᱠᱟᱱᱟ᱾ ᱟᱫᱚ ᱦᱟᱹᱛᱤ ᱢᱟ ᱛᱚᱵᱮ ᱫᱤᱱ ᱜᱮᱠᱚ ᱦᱤᱨᱤᱭᱮᱫ ᱯᱮ᱾ ᱦᱚᱞᱟᱱᱚᱜ ᱤᱧᱤᱧ ᱜᱤᱛᱤᱡ ᱟᱠᱟᱱᱟ᱾ ᱱᱚᱜᱼᱚᱭ ᱴᱟᱸᱰᱟ ᱯᱟᱨᱚᱢ᱾ ᱴᱟᱸᱰᱟ ᱯᱟᱨᱚᱢ ᱠᱤᱫᱤᱧᱟ᱾ ᱢᱟᱱᱮ ᱤᱧ ᱫᱚ ᱯᱩᱨᱟᱹ ᱰᱷᱚᱸᱰ ᱞᱮᱠᱟᱧ ᱡᱟᱹᱯᱤᱫ ᱠᱟᱜᱼᱟ᱾ ᱵᱟᱹᱧ ᱴᱷᱤᱠᱟᱹᱭᱮᱱᱟ, ᱟᱡ ᱦᱚᱸ ᱵᱟᱭ ᱴᱷᱤᱠᱟᱹᱭᱮᱱᱟ, ᱴᱟᱸᱰᱟ ᱯᱟᱨᱚᱢ ᱠᱤᱫᱤᱧᱟ᱾ ᱛᱟᱭᱚᱢ ᱛᱮ ᱡᱚᱠᱷᱚᱱ ᱯᱟᱨᱚᱢᱚᱜ ᱡᱚᱠᱷᱚᱱ ᱮ ᱜᱟᱹᱥᱤᱡ ᱦᱚᱴᱚ ᱟᱹᱫᱤᱧᱟ, ᱩᱱ ᱡᱚᱠᱷᱚᱱ ᱤᱧ ᱴᱷᱤᱠᱟᱹᱭᱮᱫᱼᱟ ᱦᱟᱹᱛᱤ ᱯᱟᱨᱚᱢᱮᱱᱟᱭ᱾ ᱵᱩᱡᱷᱟᱹᱣ ᱠᱮᱫᱟ? ᱤᱧ ᱫᱚ ᱟᱫᱚ ᱢᱤᱫ ᱜᱷᱟᱹᱲᱤᱡ ᱦᱚᱸ ᱵᱟᱹᱧ ᱛᱟᱦᱮᱱᱟ ᱱᱚᱰᱮ ᱫᱚ᱾ ᱵᱟᱝ, ᱵᱟᱹᱧ ᱛᱟᱦᱮᱱᱟ᱾ ᱠᱩᱱᱟᱹ, ᱠᱩᱱᱟᱹ, ᱟᱸᱡᱚᱢ, ᱠᱟᱛᱷᱟ ᱚᱲᱟᱜ ᱦᱚᱸ ᱵᱟᱹᱱᱩᱜ ᱛᱟᱠᱚ, ᱥᱚᱨᱠᱟᱨ ᱚᱲᱟᱜ ᱠᱚ ᱵᱮᱱᱟᱣᱮᱫᱼᱟ, ᱱᱤᱡᱮ ᱛᱮᱫᱚ ᱵᱟᱠᱚ ᱚᱲᱟᱜ ᱠᱟᱱ, ᱱᱚᱝᱠᱟᱱ ᱨᱟᱹᱯᱩᱫ ᱨᱟᱹᱯᱩᱫ ᱚᱲᱟᱜ ᱨᱮᱧ ᱛᱟᱦᱮᱱᱟ᱾ ᱵᱟᱝ, ᱵᱟᱝ, ᱠᱩᱱᱟᱹᱢ, ᱠᱩᱱᱟᱹᱢ, ᱟᱸᱡᱚᱢ, ᱠᱩᱱᱟᱹᱢ, ᱠᱩᱱᱟᱹᱢ᱾ ᱦᱩᱭᱱᱟ, ᱦᱩᱭᱱᱟ, ᱵᱷᱟᱹᱜᱤᱭᱮᱱᱟ, ᱫᱟᱹᱲ ᱯᱩᱪᱩᱡ ᱮᱱᱟᱹᱧ᱾ ᱟᱨ ᱵᱟᱠᱷᱟᱱ ᱩᱱᱤ ᱠᱚᱲᱟ ᱴᱷᱮᱱ ᱜᱤᱧ ᱯᱷᱟᱥᱟᱣ ᱩᱛᱟᱹᱨ ᱠᱚᱜᱼᱟ᱾ ᱤᱧᱟᱹᱜ ᱡᱤᱵᱚᱱ ᱯᱩᱨᱟᱹ ᱵᱚᱨᱵᱟᱫ ᱪᱟᱵᱟ ᱠᱚᱜ ᱛᱤᱧᱟᱹ᱾ ᱚᱠᱚᱭ ᱱᱟᱭ ᱵᱟᱰᱟᱭ ᱞᱮᱜᱼᱟ ᱚᱱᱠᱟ ᱱᱩᱠᱩ ᱫᱚ ᱚᱲᱟᱜ ᱜᱮ ᱵᱟᱹᱱᱩᱜ ᱛᱟᱠᱚᱣᱟ ᱢᱮᱱᱛᱮ᱾ ᱠᱚᱲᱟ ᱢᱟ ᱧᱮᱞ ᱛᱮᱢᱟ ᱟᱹᱰᱤ ᱦᱮᱱᱰᱥᱚᱢᱮ ᱧᱮᱞᱚᱜ ᱠᱟᱱᱟ᱾ ᱤᱧ ᱫᱚ ᱪᱤᱠᱟᱹᱧ ᱵᱟᱲᱟᱭᱟ ᱟᱠᱚᱣᱟᱜ ᱚᱲᱟᱜ ᱫᱚ ᱵᱟᱹᱱᱩᱜᱼᱟ ᱢᱮᱱᱛᱮ? ᱵᱟᱲᱜᱮ ᱥᱮᱫ ᱨᱮ ᱯᱚᱞᱟ ᱟᱛᱮ ᱠᱚ ᱛᱟᱦᱮᱱ ᱠᱟᱱᱟ᱾ ᱚᱱᱟ ᱫᱚ ᱪᱟᱞᱟᱣ ᱯᱚᱨᱮᱧ ᱵᱟᱲᱟᱭᱟ ᱥᱮ ᱢᱟᱲᱟᱝ ᱨᱤᱧ ᱵᱟᱲᱟᱭ ᱞᱮᱠᱷᱟᱱ ᱫᱚᱧ ᱦᱮᱡ ᱠᱚᱜᱼᱟ ᱦᱩᱱᱟᱹᱝ᱾ ᱵᱷᱟᱹᱜᱤ ᱠᱟᱱᱟ ᱫᱟᱹᱲ ᱦᱮᱡ ᱟᱠᱟᱱᱟᱹᱧ᱾ ᱟᱨ ᱱᱤᱛᱚᱜ ᱫᱚ ᱨᱩᱣᱟᱹᱲ ᱨᱮᱱᱟᱜ ᱜᱮ ᱵᱟᱹᱱᱩᱜ ᱛᱤᱧᱟᱹ᱾ ᱦᱟᱯᱮ, ᱚᱠᱚᱭ ᱦᱚᱸ ᱵᱟᱠᱚ ᱵᱟᱲᱟᱭ ᱠᱟᱫᱤᱧᱟ ᱪᱮᱫ ᱪᱚ ᱪᱟᱞᱟᱣ ᱞᱮᱱᱟᱹᱧ ᱢᱮᱱᱛᱮ᱾ ᱱᱤᱛᱚᱜ ᱫᱚ ᱚᱲᱟᱜ ᱛᱮᱜᱮᱧ ᱨᱩᱣᱟᱹᱲ ᱞᱮᱱ ᱜᱮ᱾ ᱞᱚᱜᱚᱱ ᱨᱩᱣᱟᱹᱲ ᱛᱮ ᱦᱩᱭᱤᱧᱟ᱾ ᱮ ᱜᱚᱲᱚᱢ᱾ ᱪᱮᱫ ᱵᱷᱟᱞᱮ ᱜᱚᱲᱚᱢ? ᱠᱩᱱᱟᱹᱢᱤ ᱜᱚᱲᱚᱢ, ᱟᱹᱰᱤ ᱟᱠᱟᱢ ᱥᱟᱠᱟᱢ ᱚᱠᱟ ᱥᱮᱱ ᱠᱷᱚᱱᱮᱢ ᱦᱤᱡᱩᱜ ᱠᱟᱱᱟ? ᱤᱭᱟᱹ, ᱴᱟᱺᱰᱤ ᱡᱚᱝ ᱤᱧ ᱪᱟᱞᱟᱣ ᱞᱮᱱᱟ᱾ ᱴᱟᱺᱰᱤ ᱡᱚᱝ? ᱚᱲᱟᱜ ᱛᱟᱦᱮᱱᱟ 2 ᱠᱤᱞᱳᱢᱤᱴᱟᱨ ᱥᱟᱺᱜᱤᱧ ᱨᱮ, ᱴᱟᱺᱰᱤ ᱡᱚᱝ ᱮᱢ ᱥᱮᱱᱚᱜ ᱠᱟᱱᱟ 3 ᱠᱤᱞᱳᱢᱤᱴᱟᱨ ᱥᱟᱺᱜᱤᱧ᱾ ᱪᱮᱫ ᱠᱟᱛᱷᱟ? ᱵᱟᱝᱟ᱾ ᱦᱮᱸ? ᱟᱹᱰᱤ ᱥᱤᱨᱤᱭᱟᱥ ᱴᱟᱺᱰᱤ ᱡᱚᱝ ᱥᱮᱱ ᱞᱮᱱ ᱛᱟᱦᱮᱸᱫ ᱥᱮ᱾ ᱟᱢ ᱢᱟ ᱦᱟᱱᱮ ᱰᱟᱹᱦᱤ ᱥᱮᱱ ᱠᱷᱚᱱᱮᱢ ᱦᱤᱡᱩᱜ ᱠᱟᱱᱟ᱾ ᱦᱳᱭ, ᱚᱱᱛᱮ ᱠᱷᱚᱱ ᱜᱮ᱾ ᱱᱚᱛᱮ ᱨᱮᱢᱟ ᱚᱲᱟᱜ ᱫᱩᱣᱟᱹᱨ ᱪᱮᱫ ᱦᱚᱸ ᱵᱟᱹᱱᱩᱜᱼᱟ᱾ ᱟᱢ ᱢᱟ ᱚᱱᱛᱮ ᱠᱷᱚᱱᱮᱢ ᱫᱟᱹᱲ ᱠᱟᱛᱮ ᱮᱢ ᱦᱤᱡᱩᱜ ᱠᱟᱱᱟᱧ ᱧᱮᱞᱮᱫ ᱢᱮᱭᱟ᱾ ᱠᱟᱛᱷᱟ ᱪᱮᱫ, ᱠᱩᱱᱟᱹᱢᱤ ᱜᱚᱲᱚᱢ? ᱪᱮᱫ ᱦᱚᱸ ᱵᱟᱝᱟ ᱜᱚᱲᱚᱢ, ᱪᱮᱫ ᱦᱚᱸ ᱵᱟᱝᱟ᱾ ᱦᱮᱸ? ᱪᱮᱫ ᱦᱚᱸ ᱵᱟᱝᱟ᱾ ᱟᱨ ᱪᱮᱫ ᱦᱚᱸ ᱵᱟᱝᱟ, ᱦᱟᱱᱛᱮ ᱜᱮᱢ ᱠᱚᱭᱚᱜᱮᱜᱼᱟ ᱥᱟᱨᱟ ᱜᱷᱟᱹᱲᱤ, ᱚᱠᱚᱭ ᱠᱩᱫᱟᱹᱣ ᱠᱟᱜ ᱢᱮᱭᱟ? ᱵᱟᱝᱟ, ᱵᱟᱝᱟ, ᱪᱤᱞᱤ ᱦᱚᱸ ᱵᱟᱝᱟ᱾ ᱛᱚᱵᱮ ᱫᱚ ᱚᱠᱟ ᱥᱮᱫ ᱮᱢ ᱪᱟᱞᱟᱣ ᱞᱮᱱᱟ? ᱚᱱᱛᱮ ᱜᱮ ᱵᱟᱲᱜᱮ ᱥᱮᱱ᱾ ᱵᱟᱲᱜᱮ? ᱟᱯᱮᱭᱟᱜ ᱵᱟᱲᱜᱮ ᱢᱟ ᱱᱟᱜᱼᱟᱭ ᱱᱟᱛᱮ ᱨᱮ ᱦᱮᱱᱟᱜᱼᱟ᱾ ᱢᱮᱱᱠᱷᱟᱱ ᱟᱢᱮᱢ ᱞᱟᱹᱭᱮᱜᱼᱟ, ᱦᱟᱱᱛᱮᱧ ᱥᱮᱱᱟ, ᱟᱞᱮᱭᱟᱜ ᱵᱟᱲᱜᱮᱧ ᱥᱮᱱᱟ᱾ ᱠᱟᱛᱷᱟ ᱪᱮᱫ ᱜᱚᱲᱚᱢ? ᱥᱟᱹᱨᱤ ᱞᱟᱹᱭ ᱢᱮᱥᱮ ᱜᱚᱲᱚᱢ, ᱠᱟᱛᱷᱟ ᱪᱮᱫ? ᱥᱟᱹᱨᱤ ᱠᱟᱛᱷᱟ ᱫᱚ ᱜᱚᱲᱚᱢ᱾ ᱞᱟᱹᱭ ᱢᱮ ᱠᱩᱱᱟᱹᱢᱤ ᱜᱚᱲᱚᱢ, ᱥᱟᱹᱨᱤ ᱞᱟᱹᱭ ᱢᱮ, ᱠᱟᱛᱷᱟ ᱪᱮᱫ ᱪᱤᱠᱟᱹ ᱟᱠᱟᱱᱟ? ᱠᱟᱛᱷᱟ ᱫᱚ ᱪᱮᱫ, ᱜᱷᱚᱴᱚᱱᱟ ᱪᱮᱫ? ᱞᱟᱹᱭ ᱢᱮ ᱜᱚᱲᱚᱢ᱾ ᱮ ᱜᱚᱲᱚᱢ, ᱜᱚᱲᱚᱢ, ᱟᱞᱚᱢ ᱨᱟᱜᱟ, ᱠᱷᱟᱨᱟᱯ ᱠᱚ ᱢᱚᱱᱮᱭᱟ, ᱵᱟᱠᱷᱟᱡ ᱠᱚ ᱞᱟᱹᱭᱟ ᱜᱚᱲᱚᱢᱮᱭᱟ ᱠᱤᱱ ᱪᱤᱠᱟᱹᱭᱮᱱᱟ, ᱨᱟᱜ ᱦᱚᱪᱚ ᱠᱮᱫᱮᱭᱟ᱾ ᱦᱮᱸ, ᱪᱤᱠᱟᱹᱭᱮᱱᱟ ᱜᱚᱲᱚᱢ? ᱠᱩᱱᱟᱹᱢᱤ ᱜᱚᱲᱚᱢ, ᱪᱮᱫ ᱪᱤᱠᱟᱹ ᱟᱠᱟᱱᱟ? ᱠᱟᱛᱷᱟᱴᱟ ᱞᱟᱹᱭᱟᱹᱧ ᱢᱮ ᱜᱚᱲᱚᱢ᱾ ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ᱾ ᱮᱴᱠᱮᱴᱚᱬᱮ? ᱤᱧᱟᱹᱜ ᱡᱤᱵᱚᱱ ᱯᱩᱨᱟᱹ ᱵᱚᱨᱵᱟᱫ ᱩᱛᱟᱹᱨ᱾ ᱵᱚᱨᱵᱟᱫ ᱩᱛᱟᱹᱨ ᱠᱚᱜᱼᱟ? ᱦᱳᱭ ᱜᱚᱲᱚᱢ᱾ ᱢᱮᱱᱫᱚ ᱪᱮᱫ ᱪᱤᱠᱟᱹ ᱟᱠᱟᱱᱟ? ᱤᱧ ᱥᱮ ᱟᱞᱮ ᱠᱚᱞᱮᱡᱽ ᱨᱤᱱᱤᱡ ᱢᱤᱫ ᱠᱚᱲᱟᱧ ᱫᱩᱞᱟᱹᱲᱮ ᱠᱟᱱ ᱛᱟᱦᱮᱸᱫ᱾ ᱟᱪᱪᱷᱟ᱾ ᱟᱫᱚ ᱟᱹᱰᱤ ᱡᱳᱨᱤᱧ ᱠᱩᱥᱤᱭᱟᱭ ᱛᱟᱦᱮᱸᱫ ᱥᱮ, ᱦᱮᱸ᱾ ᱤᱫᱤ ᱠᱟᱛᱷᱟᱧ ᱢᱮᱛᱟ ᱫᱮᱭᱟ᱾ ᱚᱦᱚ᱾ ᱟᱫᱚ ᱤᱫᱤ ᱠᱤᱫᱤᱧᱟ ᱠᱚ ᱚᱲᱟᱜ᱾ ᱟᱪᱪᱷᱟ᱾ ᱪᱟᱞᱟᱣᱮᱱ ᱛᱮᱜᱮᱧ ᱚᱲᱟᱜ ᱢᱟ ᱵᱟᱹᱱᱩᱜ ᱛᱟᱠᱚᱣᱟ᱾ ᱚᱲᱟᱜ ᱵᱟᱹᱱᱩᱜᱼᱟ? ᱵᱟᱝᱟ, ᱯᱚᱞᱟ ᱢᱟᱨᱟᱣ ᱠᱟᱛᱮ ᱦᱟᱱᱟ ᱵᱟᱲᱜᱮ ᱥᱮᱫ ᱨᱮᱠᱚ ᱛᱟᱦᱮᱱ ᱠᱟᱱᱟ᱾ ᱱᱚᱜᱼᱚᱭ ᱱᱚᱣᱟ ᱜᱮᱛᱚ ᱜᱚᱲᱚᱢ, ᱱᱚᱜᱼᱚᱭ ᱱᱚᱣᱟ ᱜᱮᱛᱚ ᱟᱹᱰᱤ ᱢᱟᱨᱟᱝ ᱯᱮ ᱵᱷᱩᱞᱮᱜᱼᱟ ᱜᱚᱲᱚᱢ᱾ ᱪᱮᱫ? ᱪᱮᱫ ᱤᱧ ᱞᱟᱹᱭᱟ? ᱦᱮᱸ? ᱪᱮᱫ ᱠᱟᱛᱷᱟ? ᱟᱯᱮ ᱫᱩᱞᱟᱹᱲ ᱨᱮ ᱱᱮᱛᱟᱨ ᱯᱮ ᱯᱟᱜᱽᱞᱟ ᱯᱟᱜᱽᱞᱤᱜ ᱠᱟᱱᱟ ᱟᱹᱰᱤ ᱡᱳᱨ, ᱡᱟᱦᱟᱸ ᱤᱧ ᱠᱷᱚᱵᱚᱨᱤᱧ ᱟᱸᱡᱚᱢᱮᱜᱼᱟ᱾ ᱤᱧ ᱫᱚ ᱯᱩᱨᱟᱹᱧ ᱯᱟᱜᱽᱞᱤ ᱩᱛᱟᱹᱨ ᱞᱮᱱᱟ ᱜᱚᱲᱚᱢ᱾ ᱦᱮᱸ? ᱟᱞᱮ ᱡᱚᱠᱷᱟᱜ ᱫᱚ ᱢᱳᱵᱟᱭᱤᱞ ᱴᱳᱵᱟᱭᱤᱞ ᱪᱮᱫ ᱦᱚᱸ ᱵᱟᱝ ᱛᱟᱦᱮᱸ ᱠᱟᱱᱟ, ᱵᱩᱡᱷᱟᱹᱣ ᱜᱚᱲᱚᱢ᱾ ᱱᱮᱛᱟᱨ ᱠᱚᱲᱟ ᱠᱩᱲᱤ ᱢᱟ ᱠᱷᱟᱹᱞᱤ ᱢᱳᱵᱟᱭᱤᱞ ᱛᱮ ᱠᱷᱟᱹᱞᱤ ᱦᱟᱞᱚ ᱦᱟᱭ ᱛᱮᱜᱮ ᱫᱤᱱ ᱢᱟ ᱠᱚᱴᱟᱜ ᱠᱟᱱ ᱛᱟᱠᱚᱣᱟ᱾ ᱪᱮᱫ ᱮᱢ ᱪᱤᱠᱟᱹᱭᱟ ᱜᱚᱲᱚᱢ? ᱧᱮᱞ ᱢᱮ ᱜᱚᱲᱚᱢ, ᱧᱮᱞ ᱢᱮ ᱜᱚᱲᱚᱢ, ᱱᱮᱛᱟᱨᱟᱜ ᱠᱟᱛᱷᱟᱧ ᱞᱟᱹᱭᱟᱢ ᱠᱟᱱᱟ, ᱦᱮᱸ? ᱥᱮᱛᱟᱜ ᱥᱤᱸᱜᱟᱹᱲ ᱢᱳᱵᱟᱭᱤᱞ ᱯᱮ ᱥᱟᱵ ᱮᱫᱟ, ᱦᱮᱸ? ᱱᱤᱛ ᱦᱚᱧ ᱥᱟᱵ ᱟᱠᱟᱫ ᱜᱮᱭᱟ᱾ ᱚᱱᱟ ᱜᱮᱛᱚ, ᱫᱟᱠᱟ ᱡᱚᱢ ᱛᱩᱞᱩᱡ ᱦᱚᱸ ᱢᱳᱵᱟᱭᱤᱞ, ᱩᱛᱩ ᱡᱚᱢ ᱛᱩᱞᱩᱡ ᱦᱚᱸ ᱢᱳᱵᱟᱭᱤᱞ, ᱴᱟᱺᱰᱤ ᱡᱚᱝ ᱛᱩᱞᱩᱡ ᱦᱚᱸ ᱢᱳᱵᱟᱭᱤᱞᱤᱧ ᱧᱮᱞ ᱠᱟᱜ ᱯᱮᱭᱟ, ᱧᱮᱞ ᱠᱟᱜ ᱯᱮᱭᱟᱹᱧ᱾ ᱟᱨᱦᱚᱸ ᱚᱱᱟ ᱢᱟ ᱚᱱᱟ, ᱧᱤᱫᱟᱹ ᱡᱟᱹᱯᱤᱫ ᱵᱮᱲᱟ ᱦᱚᱸ ᱢᱳᱵᱟᱭᱤᱞ, ᱵᱩᱡᱷᱟᱹᱣ? ᱛᱩᱠᱤᱭᱟᱹ ᱠᱟᱛᱮᱫ ᱯᱮ ᱡᱟᱹᱯᱤᱫᱮᱜᱼᱟ ᱢᱳᱵᱟᱭᱤᱞ ᱜᱮ, ᱠᱩᱠᱢᱩ ᱛᱮᱦᱚᱸ ᱢᱳᱵᱟᱭᱤᱞ ᱜᱮᱯᱮ ᱧᱟᱢᱮᱜᱼᱟ, ᱥᱮᱛᱟᱜ ᱦᱩᱛᱩᱢᱚᱜ ᱡᱚᱠᱷᱚᱜ ᱦᱚᱸ ᱢᱳᱵᱟᱭᱤᱞ᱾ ᱟᱨ ᱦᱟᱺᱰᱤ ᱵᱷᱟᱹᱴᱤ ᱠᱟᱛᱷᱟ ᱪᱮᱫ ᱤᱧ ᱞᱟᱹᱭᱟ, ᱦᱟᱺᱰᱤ ᱵᱷᱟᱹᱴᱤ ᱨᱮᱦᱚᱸ ᱠᱩᱲᱤ ᱡᱟᱦᱟᱸ ᱛᱤᱱ ᱚᱠᱛᱚ ᱦᱟᱺᱰᱤ ᱠᱚᱠᱚ ᱵᱚᱰᱚᱡᱮᱜᱼᱟ, ᱩᱱ ᱡᱚᱠᱷᱚᱜ ᱦᱚᱸ ᱢᱳᱵᱟᱭᱤᱞ ᱛᱮ ᱦᱟᱞᱚ ᱦᱟ᱾ ᱟᱨ ᱦᱟᱺᱰᱤ ᱧᱩ ᱡᱟᱦᱟᱸᱭ ᱪᱟᱞᱟᱜ ᱠᱟᱱᱟᱭ, ᱩᱱᱤ ᱦᱚᱸ ᱢᱳᱵᱟᱭᱤᱞ ᱛᱮ ᱦᱟᱞᱚ ᱦᱟ᱾ ᱡᱷᱚᱛᱚ ᱜᱮ ᱢᱳᱵᱟᱭᱤᱞ ᱛᱮᱜᱮ, ᱢᱳᱵᱟᱭᱤᱞ ᱛᱮᱜᱮ ᱡᱷᱚᱛᱚ ᱜᱚᱱᱰᱚᱜᱳᱞ ᱪᱟᱵᱟᱜ ᱠᱟᱱᱟ, ᱫᱤᱥᱚᱢ ᱢᱟ ᱠᱷᱟᱨᱟᱯ ᱪᱟᱵᱟᱭᱮᱱᱟ ᱢᱳᱵᱟᱭᱤᱞ ᱛᱮᱜᱮ᱾ ᱱᱮᱛᱟᱨ ᱢᱟ ᱚᱞ ᱯᱟᱲᱦᱟᱣ ᱵᱟᱠᱷᱨᱟ ᱢᱳᱵᱟᱭᱤᱞ ᱠᱚ ᱞᱟᱹᱠᱛᱤᱜᱼᱟ, ᱢᱮᱱᱠᱷᱟᱱ ᱢᱳᱵᱟᱭᱤᱞ ᱠᱷᱟᱹᱛᱤᱨ ᱜᱮ ᱚᱞᱚᱜ ᱦᱚᱸᱠᱚ ᱵᱟᱹᱜᱤᱭᱮᱫᱼᱟ᱾ ᱥᱟᱹᱨᱤ ᱥᱮ ᱵᱟᱝ? ᱦᱳᱭ ᱜᱚᱲᱚᱢ᱾ ᱱᱮᱛᱟᱨ ᱢᱟ ᱫᱩᱞᱟᱹᱲ ᱥᱟᱨᱥᱟᱣ ᱵᱟᱠᱷᱨᱟ ᱢᱳᱵᱟᱭᱤᱞ ᱯᱮ ᱫᱚᱨᱠᱟᱨᱟᱜ ᱠᱟᱱᱟ, ᱢᱩᱪᱟᱹᱫ ᱨᱮ ᱢᱳᱵᱟᱭᱤᱞ ᱠᱷᱟᱹᱛᱤᱨ ᱜᱮ ᱟᱯᱮ ᱫᱚᱯᱮ ᱪᱷᱟᱹᱰᱩᱭᱚᱜ ᱠᱟᱱᱟ᱾ ᱦᱳᱭ ᱜᱚᱲᱚᱢ᱾ ᱵᱩᱡᱷᱟᱹᱣ ᱠᱮᱜᱼᱟᱢ? ᱚᱱᱟᱛᱮ ᱱᱟᱦᱟᱜ ᱡᱩᱜᱽ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱦᱩᱭᱩᱜ ᱠᱟᱱᱟ, ᱡᱷᱚᱛᱚ ᱢᱳᱵᱟᱭᱤᱞ ᱠᱷᱟᱹᱛᱤᱨ᱾